ᱛᱚ ᱪᱟᱞᱳ, ᱱᱚᱰᱮ ᱫᱚ ᱦᱩᱭᱱᱟ ᱜᱟᱹᱭ ᱡᱟᱜᱟᱣ᱾ ᱟᱫᱚ ᱚᱸᱰᱮ ᱠᱷᱚᱱ ᱫᱚ ᱩᱰᱩᱝ ᱦᱩᱭᱩᱜ ᱠᱟᱱᱟ ᱱᱤᱛᱚᱜ ᱫᱚ᱾ ᱟᱫᱚ ᱫᱚ ᱮᱴᱟᱜ ᱚᱲᱟᱜ ᱥᱮᱫ ᱪᱟᱞᱟᱜ ᱦᱩᱭᱩᱜᱼᱟ, ᱟᱨ ᱦᱩᱭᱩᱜᱼᱟ ᱦᱟᱸᱜ ᱩᱞᱴᱤ ᱵᱮᱞᱟ ᱰᱟᱝᱨᱟ ᱠᱷᱩᱱᱴᱟᱹᱣ ᱫᱚ᱾ ᱪᱟᱞᱳ᱾ ᱟᱞᱮ ᱫᱚ ᱦᱚᱞᱟ ᱦᱚᱸ ᱜᱚᱜ ᱠᱮᱫᱟ, ᱵᱟᱭ ᱵᱚᱱᱫᱚ ᱞᱮᱫᱟ, ᱵᱚᱱᱫᱚ ᱜᱮ ᱢᱩᱪᱟᱹᱫ ᱩᱛᱟᱹᱨ ᱠᱮᱫᱟ᱾ ᱟᱪᱪᱷᱟ, ᱴᱷᱤᱠ ᱜᱮᱭᱟ᱾ ᱟᱨ ᱟᱞᱮ ᱫᱚ ᱦᱚᱞᱟ ᱫᱚ ᱱᱩᱭ ᱢᱟᱹᱫᱟᱹᱲᱤᱭᱟᱹ ᱫᱚ ᱮᱠᱫᱚᱢ ᱜᱚᱜ ᱞᱮᱠᱷᱟᱱ ᱫᱚ ᱫᱚᱦᱚ ᱜᱮ ᱵᱟᱭ ᱫᱚᱦᱚᱭᱮᱫᱟ ᱛᱩᱢᱫᱟᱜ᱾ ᱱᱩᱠᱩ ᱛᱟᱞᱮ ᱢᱟᱹᱫᱟᱹᱲᱤᱭᱟᱹ ᱠᱚ᱾ ᱱᱩᱠᱤᱱ ᱛᱷᱚᱲᱟ ᱢᱟᱹᱫᱟᱹᱲᱤᱭᱟᱹ ᱠᱤᱱ ᱞᱟᱹᱭᱟ, ᱪᱮᱫ ᱞᱮᱠᱟ ᱠᱤᱱ ᱟᱹᱭᱠᱟᱹᱣ ᱫᱟ ᱥᱚᱨᱦᱟᱭ ᱛᱩᱢᱫᱟᱜ ᱨᱩ? ᱟᱹᱰᱤ ᱵᱮᱥ ᱵᱩᱡᱷᱟᱹᱜ ᱠᱟᱱᱟ᱾ ᱱᱩᱭ ᱫᱚ ᱢᱟᱨᱮ ᱟᱠᱟᱱ ᱛᱟᱵᱚᱱᱟᱭ ᱟᱨ ᱪᱟᱞᱟᱜ ᱠᱟᱱ ᱱᱚᱜᱼᱚᱭ, ᱟᱨ ᱱᱚᱜᱼᱚᱭ ᱪᱮᱫ ᱞᱮᱠᱟᱭ ᱨᱩᱭᱫᱟ, ᱟᱸᱡᱚᱢ ᱟᱵᱚᱱ᱾ ᱛᱚ ᱪᱮᱫ ᱛᱮᱦᱮᱧ ᱫᱚ ᱵᱩᱡᱷᱟᱹᱜ ᱠᱟᱱᱟ ᱵᱟᱵᱮᱱ ᱫᱚᱦᱚᱭᱟ ᱛᱩᱢᱫᱟᱜ, ᱵᱟᱝ? ᱛᱮᱦᱮᱧ ᱫᱚ ᱵᱟᱹᱞᱤᱧ ᱫᱚᱦᱚᱭᱟ ᱵᱩᱡᱷᱟᱹᱜ ᱠᱟᱱᱟ᱾ ᱚ᱾ ᱛᱮᱦᱮᱧ ᱫᱚ ᱪᱮᱫ ᱢᱟ ᱜᱚᱴᱟ ᱥᱚᱨᱦᱟᱭ ᱵᱟᱵᱮᱱ ᱫᱚᱦᱚᱭᱟ? ᱛᱮᱦᱮᱧ ᱫᱚ ᱮᱠᱫᱚᱢ ᱯᱩᱨᱟᱹ, ᱮᱠᱫᱚᱢ ᱯᱩᱨᱟᱹ, ᱮᱠᱫᱚᱢ ᱞᱤᱧ, ᱪᱮᱫ ᱤᱧ ᱢᱮᱱᱟ, ᱮᱠᱫᱚᱢ ᱯᱩᱨᱟᱹ ᱞᱤᱧ ᱡᱚᱢᱠᱟᱣᱟ᱾ ᱦᱮᱸ, ᱴᱷᱤᱠ᱾ ᱯᱩᱨᱟᱹ ᱡᱚᱢᱠᱟᱣᱟ᱾ ᱯᱩᱨᱟᱹ ᱡᱚᱢᱠᱟᱣ ᱞᱟᱹᱜᱤᱫ ᱱᱤᱛᱚᱜ ᱫᱚ᱾ ᱮᱱᱮᱡ ᱧᱮᱞ ᱠᱚ ᱦᱤᱡᱩᱜ ᱛᱟᱵᱚᱱ ᱯᱮ ᱟᱨ ᱛᱮᱦᱮᱧ ᱪᱮᱫ ᱞᱮᱠᱟ ᱞᱮ ᱦᱤᱡᱩᱜ ᱯᱮ ᱦᱟᱸᱜ᱾ ᱦᱤᱡᱩᱜ ᱯᱮ ᱦᱟᱸᱜ ᱩᱞᱴᱤ ᱵᱮᱞᱟ ᱫᱚ ᱟᱞᱮ ᱟᱛᱳ᱾ ᱟᱨ ᱱᱩᱠᱩ ᱠᱚᱲᱟ ᱫᱚᱠᱚ ᱛᱟᱭᱚᱢ ᱟᱠᱟᱱᱟ᱾ ᱦᱚᱞᱟ ᱥᱮᱛᱟᱜ ᱱᱤᱛᱚᱜ ᱟᱨ 9 ᱵᱟᱡᱟᱜ ᱠᱟᱱᱟ, ᱱᱤᱛᱚᱜ ᱠᱚ ᱦᱤᱡᱩᱜ ᱠᱟᱱᱟ ᱟᱠᱷᱲᱟ᱾ ᱟᱨ ᱟᱞᱮ ᱫᱚ ᱮᱱᱟᱱ ᱞᱮ ᱦᱮᱡ ᱠᱟᱱᱟ, ᱥᱮᱛᱟᱜ ᱠᱷᱚᱱ ᱞᱮ ᱦᱮᱡ ᱠᱟᱱᱟ ᱟᱞᱮ ᱫᱚ ᱜᱟᱹᱭ ᱡᱟᱜᱟᱣ ᱫᱚ᱾ ᱟᱨ ᱱᱩᱠᱩ ᱫᱚ ᱦᱟᱱᱮ ᱥᱮᱨᱮᱧ ᱵᱟᱹᱜᱤᱭᱟᱛᱮ ᱚᱱᱟ ᱯᱷᱳᱴᱳ ᱠᱚ ᱮᱦᱚᱵ ᱠᱟᱫᱟ ᱯᱩᱨᱟᱹ ᱡᱳᱨ᱾ ᱩᱱᱠᱩ ᱠᱚᱲᱟ ᱫᱚ ᱦᱟᱸᱰᱮ ᱤᱭᱟᱹ ᱥᱮᱨᱮᱧ ᱵᱟᱝ ᱠᱟᱛᱮ ᱱᱚᱰᱮ ᱯᱷᱳᱴᱳ ᱠᱚ ᱫᱷᱩᱨᱟᱹᱣ ᱠᱟᱱᱟ, ᱱᱚᱰᱮ ᱠᱤᱱ ᱯᱷᱳᱴᱳᱜ ᱠᱟᱱᱟ ᱵᱩᱜᱤᱛᱮ᱾ ᱟᱨ ᱱᱚᱜᱼᱚᱭ ᱱᱚᱝᱠᱟ ᱟᱞᱮ ᱥᱮᱫ ᱫᱚ ᱵᱷᱤᱛ ᱠᱚ ᱯᱚᱛᱟᱣ ᱠᱟᱫᱟ, ᱟᱹᱰᱤ ᱪᱚᱨᱚᱠ, ᱛᱤᱱᱟᱹᱜ ᱛᱟᱜᱽᱲᱟ ᱧᱮᱞᱚᱜ ᱠᱟᱱᱟ᱾ ᱟᱨ ᱫᱚ ᱤᱧ ᱱᱚᱛᱮ ᱨᱮ ᱢᱤᱱᱟᱹᱧᱟ ᱨᱟᱪᱟ ᱠᱩᱞᱦᱤ ᱥᱮᱫ ᱨᱮ, ᱱᱚᱣᱟ ᱪᱮᱫᱟᱜ ᱵᱟᱹᱧ ᱵᱚᱞᱚ ᱞᱮᱱᱟ᱾ ᱱᱚᱛᱮ ᱨᱮ ᱱᱩᱠᱩ ᱧᱮᱞᱮᱫ ᱠᱚᱣᱟ ᱯᱷᱳᱴᱳ ᱠᱚ ᱠᱚᱲᱟ᱾ ᱟᱨ ᱱᱩᱭ ᱠᱚᱲᱟ ᱫᱚ ᱦᱮᱡ ᱠᱟᱱᱟ, ᱤᱭᱟᱹ ᱠᱟᱱᱟᱭ, ᱱᱟᱭᱡᱮᱨᱤᱭᱟᱱ, ᱫᱤᱞᱞᱤ ᱠᱷᱚᱱ ᱦᱮᱡ ᱠᱟᱱᱟ ᱛᱮᱦᱮᱧ ᱟᱞᱮ ᱟᱛᱳ ᱥᱚᱨᱦᱟᱭ ᱢᱟᱱᱟᱣ᱾ ᱥᱚᱨᱦᱟᱭ ᱢᱟᱦᱟ ᱨᱮ᱾ How do you feel, bro, this village? I feel really good here. As you can see, we are celebrating our Sohrai, and we are thrilled to be here and enjoying our festival. So, if you wanna enjoy, drink rice beer, eating pork, you can come. We will welcome you here. Thank you. ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱮᱠᱫᱚᱢ ᱱᱚᱰᱮ ᱢᱤᱫᱴᱮᱡ ᱦᱤᱨᱳ ᱠᱚᱲᱟᱭ ᱛᱤᱸᱜᱩ ᱟᱠᱟᱱᱟ, ᱯᱷᱳᱴᱳ ᱮ ᱛᱮᱭᱟᱨ ᱟᱠᱟᱱᱟ ᱥᱚᱨᱦᱟᱭ ᱥᱮᱨᱮᱧ ᱵᱟᱹᱜᱤᱭᱟᱛᱮ᱾ ᱟᱨ ᱱᱩᱠᱩ ᱥᱮᱨᱮᱧ ᱟᱠᱚ ᱟᱨ ᱴᱩᱠᱩᱡ ᱦᱟᱺᱰᱤ ᱠᱚ ᱧᱩᱭᱟ ᱟᱨ ᱥᱩᱠᱨᱤ ᱡᱤᱞ ᱢᱮᱱ ᱠᱮᱫ᱾ ᱟᱞᱮ ᱯᱷᱳᱴᱳ ᱞᱮᱢ ᱥᱮ ᱱᱩᱭᱟᱜ ᱛᱮ᱾ ᱟᱭᱯᱷᱳᱱ ᱥᱟᱵ ᱠᱟᱛᱮ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱥᱚᱦᱨᱟᱭ ᱨᱮ ᱡᱤᱞ ᱡᱚᱢ ᱨᱮ ᱨᱟᱹᱥᱠᱟᱹ ᱵᱟᱹᱧ ᱟᱹᱭᱠᱟᱹᱣ ᱞᱮᱫᱟ ᱵᱟᱝ, ᱛᱤᱦᱤᱧ ᱫᱚ ᱩᱱᱟᱹᱜ ᱨᱟᱹᱥᱠᱟᱹᱧ ᱟᱹᱭᱠᱟᱹᱣ ᱮᱫᱟ ᱥᱟᱵ ᱠᱟᱛᱮ᱾ ᱛᱤ ᱠᱚ ᱤᱧ ᱠᱟᱫᱟ ᱦᱟᱢᱟᱞ ᱦᱟᱢᱟᱞ ᱜᱮ᱾ ᱟᱨ ᱵᱟᱝ ᱫᱚ ᱨᱮᱸᱜᱮᱡ ᱦᱟᱸᱜ ᱥᱟᱵ ᱠᱟᱛᱮ ᱡᱟᱦᱟᱸ ᱥᱮᱫ ᱵᱟᱝ ᱪᱮᱫ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱠᱚ ᱥᱟᱵᱟᱹᱧ ᱤᱧ ᱨᱮᱦᱚᱸ ᱛᱚ ᱫᱮᱞᱟ ᱵᱚᱱ ᱞᱟᱦᱟ ᱥᱚᱦᱨᱟᱭ ᱥᱚᱜᱚᱭ ᱥᱮᱫ᱾ ᱱᱚᱰᱮ, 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 ᱱᱚᱰᱮ᱾